ᱮ ᱪᱩᱴᱜᱟᱹ, ᱪᱩᱴᱜᱟᱹ, ᱮ ᱪᱩᱴᱜᱟᱹ᱾ ᱪᱮᱫ ᱭᱟ, ᱡᱚᱝᱜᱚᱞ? ᱩᱱᱤ ᱠᱩᱲᱤ ᱦᱮᱡ ᱟᱠᱟᱱᱟᱭ᱾ ᱦᱮᱡ ᱟᱠᱟᱱᱟᱭ ᱥᱮ? ᱦᱮᱡ ᱠᱟᱛᱮ ᱢᱟᱲᱟᱝ ᱨᱮ ᱚᱠᱟ ᱞᱮᱠᱟᱭ ᱫᱩᱢ ᱫᱩᱢᱮ ᱫᱩᱲᱩᱵ ᱟᱠᱟᱱᱟ᱾ ᱫᱩᱲᱩᱵ ᱟᱠᱟᱱᱟᱭ᱾ ᱮ ᱡᱚᱝᱜᱚᱞ, ᱡᱚᱝᱜᱚᱞ ᱭᱟ᱾ ᱪᱮᱫ ᱭᱟ? ᱱᱤᱭᱟᱹ ᱫᱷᱟᱣ ᱫᱚ, ᱦᱮᱸ? ᱦᱮᱸ᱾ ᱯᱩᱨᱟᱹ ᱠᱟᱛᱷᱟ ᱩᱛᱟᱹᱨᱚᱜ ᱢᱮ ᱵᱷᱟᱹᱜᱤ ᱴᱷᱤᱠ᱾ ᱟᱹᱰᱤ ᱠᱚᱲᱟᱧ ᱠᱟᱛᱷᱟᱭᱟ ᱱᱟᱦᱟᱜ᱾ ᱯᱚᱨᱯᱚᱡ ᱩᱛᱟᱹᱨ ᱢᱮ, ᱦᱮᱸ? ᱮᱠᱫᱚᱢᱤᱧ ᱯᱚᱨᱯᱚᱡ ᱩᱛᱟᱹᱨ ᱢᱮ᱾ ᱢᱮᱛᱟᱭ ᱢᱮ, ᱟᱹᱰᱤ ᱜᱟᱱᱤᱧ ᱠᱩᱥᱤᱭᱟᱢ ᱠᱟᱱᱟ᱾ ᱫᱚᱢᱮᱧ ᱠᱩᱥᱤᱭᱟᱢ ᱠᱟᱱᱟ ᱢᱮᱱᱛᱮ᱾ ᱟᱨ ᱢᱤᱫᱴᱟᱝ ᱠᱟᱛᱷᱟᱢ ᱩᱭᱦᱟᱹᱨ ᱠᱟᱜ᱾ ᱚᱠᱟ ᱠᱟᱛᱷᱟ? ᱩᱱᱤ ᱥᱩᱨ ᱪᱟᱞᱟᱣ ᱠᱟᱛᱮ, ᱦᱮᱸ, ᱨᱚᱯᱚᱲ ᱚᱠᱛᱚ, ᱦᱮᱸ, ᱟᱞᱚᱢ ᱜᱟᱹᱥᱤᱡᱟ᱾ ᱪᱮᱫ ᱭᱟ ᱜᱟᱹᱥᱤᱡ ᱠᱟᱛᱷᱟ ᱫᱚᱢ ᱢᱮᱛᱟᱦᱟᱹᱧ ᱠᱟᱱᱟ? ᱭᱟ, ᱢᱟᱲᱟᱝ ᱫᱷᱟᱣ ᱮᱢ ᱜᱟᱹᱥᱤᱡ ᱞᱮᱫ ᱠᱷᱟᱹᱛᱤᱨ ᱵᱚᱛᱚᱨ ᱛᱮᱭ ᱫᱟᱹᱲ ᱞᱮᱫᱼᱟᱭ ᱨᱟᱜ ᱨᱟᱜ ᱛᱮ᱾ ᱚᱱᱟ ᱠᱷᱟᱹᱛᱤᱨ ᱱᱤᱭᱟᱹ ᱫᱷᱟᱣ ᱫᱚ ᱟᱞᱚᱢ ᱜᱟᱹᱥᱤᱡᱟ, ᱟᱢ ᱠᱚᱱᱴᱨᱳᱞ ᱠᱟᱛᱮ ᱨᱚᱯᱚᱲ ᱢᱮ, ᱦᱩᱭᱱᱟ? ᱢᱟᱲᱟᱝ ᱞᱟᱹᱭᱟᱭ ᱢᱮ ᱟᱢᱟᱜ ᱢᱚᱱᱮ ᱠᱟᱛᱷᱟ, ᱤᱱᱟᱹ ᱛᱟᱭᱚᱢ ᱦᱟᱸᱜ ᱞᱟᱝ ᱧᱮᱞᱟ, ᱡᱩᱫᱤ ᱩᱪᱩᱨ ᱢᱮᱠᱷᱟᱱ ᱛᱟᱭᱚᱢ ᱛᱮᱞᱟᱝ ᱧᱮᱞᱟ, ᱦᱮᱸ? ᱯᱩᱨᱟᱹ ᱵᱨᱮᱠ ᱠᱮᱜ ᱟᱹᱧ ᱵᱟᱭᱟ᱾ ᱵᱟᱥ, ᱴᱷᱤᱠ᱾ ᱪᱚᱞᱚ ᱛᱚᱵᱮ ᱚᱱᱟ ᱥᱩᱨ ᱧᱚᱜ ᱞᱟᱝ ᱪᱟᱞᱟᱜ᱾ ᱥᱩᱨ, ᱦᱮᱸ? ᱮ ᱨᱤᱸᱫᱤ, ᱨᱤᱸᱫᱤ᱾ ᱫᱷᱟᱴ! ᱪᱤᱠᱟᱹᱧ ᱠᱟᱱᱟ ᱵᱤᱱ ᱢᱟᱥᱮ? ᱵᱟᱝᱟ, ᱪᱤᱠᱟᱹᱭ ᱠᱟᱱᱟ ᱞᱟᱝ, ᱞᱟᱹᱭᱟᱭ ᱢᱮᱥᱮ᱾ ᱟᱫᱚᱞᱤᱧ ᱪᱤᱠᱟᱹᱭᱮᱫ ᱢᱮᱭᱟ? ᱟᱫᱚᱢ ᱵᱷᱤᱸᱫᱟᱹᱲᱚᱜ ᱠᱟᱱ ᱠᱷᱟᱹᱛᱤᱨ, ᱚᱱᱟ ᱠᱷᱟᱹᱛᱤᱨ ᱤᱧ ᱫᱩᱧ ᱴᱷᱮᱞᱟᱣ ᱫᱟᱨᱟᱢ ᱠᱟᱜ ᱢᱮᱭᱟ᱾ ᱟᱨ ᱤᱧ ᱫᱩᱧ ᱜᱚᱦᱚᱲ ᱫᱟᱨᱟᱢ ᱜᱚᱦᱚᱲ ᱫᱟᱨᱟᱢ ᱠᱟᱜ ᱢᱮᱭᱟ᱾ ᱜᱚᱦᱚᱲᱤᱧ ᱠᱟᱱᱟ ᱠᱤᱱ, ᱴᱷᱮᱞᱟᱣᱤᱧ ᱠᱟᱱᱟ ᱠᱤᱱ, ᱵᱚᱛᱚᱨ ᱦᱚᱪᱚ ᱠᱤᱫᱤᱧ ᱫᱚᱵᱤᱱ᱾ ᱪᱮᱫ ᱵᱤᱱ ᱥᱟᱞᱟᱭᱮᱫᱼᱟ ᱱᱚᱰᱮ? ᱵᱚᱛᱚᱨ ᱴᱷᱤᱠ ᱜᱮᱭᱟ, ᱵᱚᱛᱚᱨ ᱨᱮᱱᱟᱜ ᱫᱚ ᱠᱷᱟᱨᱟᱜ ᱧᱚᱜ ᱞᱮᱜᱮ ᱞᱟᱝ᱾ ᱫᱷᱟᱴ! ᱦᱟᱱᱛᱮ ᱨᱮ ᱛᱷᱩᱭ ᱵᱤᱱ᱾ ᱨᱟᱹᱜᱤᱜ ᱠᱟᱱᱟᱭ, ᱨᱟᱹᱜᱤᱜ ᱠᱟᱱᱟᱭ᱾ ᱨᱟᱹᱜᱤᱜ ᱠᱟᱱᱟᱭ᱾ ᱟᱸᱡᱚᱢ ᱢᱮ, ᱤᱭᱟᱹ ᱠᱟᱛᱷᱟ ᱞᱟᱝ ᱢᱮᱱ ᱩᱛᱟᱹᱨᱟ᱾ ᱦᱟᱱᱟ ᱠᱟᱛᱷᱟ᱾ ᱦᱳᱭ᱾ ᱦᱟᱱᱟ ᱠᱟᱛᱷᱟ᱾ ᱮ ᱨᱤᱸᱫᱤ᱾ ᱮ ᱨᱤᱸᱫᱤ᱾ ᱨᱤᱸᱫᱤ᱾ ᱭᱟ, ᱡᱟᱦᱟᱸᱭ ᱜᱮ ᱢᱤᱫ ᱦᱚᱲ ᱞᱟᱝ ᱞᱟᱹᱭᱟ᱾ ᱢᱟ ᱛᱚᱵᱮ ᱟᱢ ᱜᱮ ᱞᱟᱹᱭ ᱢᱮ ᱢᱟ᱾ ᱮ ᱨᱤᱸᱫᱤ, ᱦᱮᱸ? ᱤᱧᱟᱹᱜ ᱠᱟᱛᱷᱟ ᱟᱸᱡᱚᱢ ᱢᱮ, ᱦᱮᱸ? ᱦᱳᱭ᱾ ᱱᱩᱭ᱾ ᱤᱧ ᱦᱟᱸᱜ, ᱤᱧ᱾ ᱱᱩᱭ, ᱱᱩᱭ, ᱱᱩᱭ᱾ ᱡᱚᱝᱜᱚᱞ᱾ ᱦᱳᱭ, ᱡᱚᱝᱜᱚᱞ ᱥᱮ ᱟᱹᱰᱤ ᱫᱤᱱ ᱠᱷᱚᱡ, ᱦᱮᱸ? ᱦᱮᱸ᱾ ᱟᱹᱰᱤ ᱫᱤᱱ ᱠᱷᱚᱡ ᱠᱟᱛᱷᱟ ᱥᱟᱱᱟᱭᱮ ᱠᱟᱱᱟ᱾ ᱦᱮᱸ᱾ ᱟᱫᱚ ᱱᱤᱭᱟᱹ ᱫᱷᱟᱣ, ᱦᱮᱸ? ᱱᱤᱭᱟᱹ ᱫᱷᱟᱣ ᱤᱧ ᱢᱮᱛᱟᱭ ᱠᱟᱱᱟ, "ᱪᱚᱞᱚ, ᱤᱧᱤᱧ ᱨᱚᱯᱚᱲ ᱦᱚᱪᱚ ᱢᱮᱭᱟ᱾ ᱟᱢ ᱢᱟᱢ ᱵᱟᱲᱟᱭ ᱜᱮᱭᱟ, ᱤᱧ ᱫᱤᱱ ᱦᱤᱞᱳᱜ ᱜᱮ ᱟᱯᱮ ᱚᱲᱟᱜ ᱤᱧ ᱥᱮᱱᱚᱜᱼᱟ᱾" ᱦᱳᱭ, ᱵᱟᱲᱟᱭ ᱜᱮᱭᱟ᱾ ᱟᱢ ᱟᱭᱳ ᱵᱮᱥ ᱴᱷᱤᱠᱮ ᱴᱷᱤᱠᱟᱹ ᱠᱟᱫᱤᱧᱟ᱾ ᱡᱚᱝᱜᱚᱞ ᱢᱟ ᱵᱟᱠᱚ ᱴᱷᱤᱠᱟᱹ ᱠᱟᱫᱤᱧᱟ᱾ ᱱᱩᱭ ᱫᱚ ᱵᱟᱠᱚ ᱴᱷᱤᱠᱟᱹ ᱠᱟᱫᱤᱧᱟ᱾ ᱵᱟᱠᱚ ᱴᱷᱤᱠᱟᱹ ᱠᱟᱫᱤᱧᱟ᱾ ᱚᱱᱟ ᱠᱷᱟᱹᱛᱤᱨ ᱟᱫᱚ ᱱᱩᱭᱤᱧ ᱟᱹᱜᱩ ᱠᱟᱫᱮᱭᱟ, ᱨᱚᱯᱚᱲ ᱢᱮ ᱵᱩᱡᱷᱟᱹᱣ᱾ ᱤᱧ ᱚᱱᱟ ᱚᱱᱛᱮ ᱨᱤᱧ ᱫᱩᱲᱩᱵ ᱦᱟᱛᱟᱲᱚᱜ ᱠᱟᱱᱟ, ᱦᱳᱭ᱾ ᱪᱮᱫ ᱤᱧ ᱨᱚᱯᱚᱲᱟ ᱱᱩᱭ ᱥᱟᱞᱟᱜ ᱫᱚ? ᱱᱟᱥᱮᱱᱟᱜ᱾ ᱚᱱᱟ ᱠᱟᱛᱷᱟ ᱱᱟᱦᱟᱜ ᱞᱟᱝ ᱨᱚᱯᱚᱲ ᱫᱚ᱾ ᱟᱫᱚ ᱟᱢ ᱡᱩᱫᱤ ᱤᱧᱮᱢ ᱵᱟᱹᱜᱤᱭᱟᱹᱧᱟ, ᱪᱮᱫ ᱠᱚᱧ ᱨᱚᱯᱚᱲᱟ ᱵᱟᱹᱧ ᱜᱟᱱ ᱮᱢᱟᱱ ᱠᱷᱟᱱ ᱫᱚ? ᱜᱟᱱᱟᱢ? ᱜᱟᱱᱟᱹᱧ ᱥᱮ? ᱦᱮᱸ, ᱱᱟᱥᱮᱱᱟᱜ, ᱦᱮᱸ᱾ ᱦᱳᱭ, ᱫᱩ ᱛᱚᱵᱮ, ᱫᱩ᱾ ᱱᱟᱥᱮᱱᱟᱜ, ᱦᱮᱸ᱾ ᱦᱚᱸ᱾ ᱮ ᱨᱤᱸᱫᱤ, ᱢᱟ ᱱᱚᱰᱮ ᱞᱟᱝ ᱫᱩᱲᱩᱵ ᱧᱚᱜ ᱞᱮᱱ ᱜᱮ᱾ ᱮ ᱡᱷᱚᱝᱜᱚᱞ, ᱪᱮᱫ ᱠᱚᱢ ᱞᱟᱹᱭ ᱞᱟᱹᱜᱤᱫ? ᱮ ᱨᱤᱸᱫᱤ, ᱟᱢᱟᱜ ᱠᱟᱛᱷᱟ ᱜᱮ ᱵᱟᱢ ᱵᱩᱡᱷᱟᱹᱣ ᱫᱚ᱾ ᱤᱧ ᱯᱟᱨᱟ ᱛᱤᱱᱟᱹᱜ ᱫᱤᱱ ᱠᱷᱚᱱ ᱢᱤᱫᱴᱟᱝ ᱠᱟᱛᱷᱟ ᱢᱮᱢᱮᱱ ᱥᱟᱱᱟᱧ ᱠᱟᱱᱟ, ᱚᱱᱟ ᱠᱷᱟᱹᱛᱤᱨ ᱤᱧ ᱦᱮᱡ ᱟᱠᱟᱱ ᱫᱚ ᱟᱢ ᱴᱷᱮᱱ ᱢᱟ᱾ ᱪᱮᱫ ᱠᱟᱛᱷᱟ? ᱪᱮᱫ ᱠᱟᱛᱷᱟ ᱟᱨᱦᱚᱸ? ᱚᱱᱮ ᱫᱚ ᱫᱩᱞᱟᱹᱲ ᱫᱩᱯᱞᱟᱹᱲ ᱠᱟᱛᱷᱟ᱾ ᱤᱧ ᱫᱚ ᱟᱢᱤᱧ ᱥᱤᱵᱤᱞᱟᱢ ᱠᱟᱱ ᱫᱚ, ᱠᱩᱥᱤᱭᱟᱢ ᱠᱟᱹᱱᱟᱹᱧ, ᱫᱩᱞᱟᱹᱲᱟᱢ ᱠᱟᱹᱱᱟᱹᱧ᱾ ᱚᱱᱟ ᱠᱚᱫᱚ ᱠᱚ ᱡᱚᱢ ᱛᱮ? ᱦᱮᱴ ᱭᱟ, ᱱᱩᱭ ᱫᱚ ᱚᱠᱟ ᱞᱮᱠᱟᱱ ᱠᱩᱲᱤ ᱜᱤᱫᱽᱨᱟᱹ ᱠᱟᱱᱟᱭ ᱭᱟ? ᱭᱟ, ᱫᱩᱞᱟᱹᱲ ᱠᱟᱛᱷᱟᱧ ᱢᱮᱛᱟᱢ ᱠᱟᱱ ᱠᱷᱟᱱ ᱟᱢ ᱫᱚ ᱡᱚᱢ ᱠᱟᱛᱷᱟᱢ ᱢᱮᱱᱮᱫ ᱫᱚ, ᱦᱟᱸ? ᱟᱫᱚ ᱟᱢ ᱫᱚ ᱱᱚᱰᱮ ᱫᱩᱞᱟᱹᱲᱮᱢ ᱟᱹᱜᱩ ᱟᱠᱟᱫᱼᱟ, ᱜᱩᱞᱜᱩᱞᱟᱹ ᱠᱚᱫᱚ ᱵᱟᱢ ᱟᱹᱜᱩ ᱞᱮᱜᱼᱟ᱾ ᱭᱟ, ᱫᱩᱞᱟᱹᱲ ᱫᱚ ᱵᱟᱹᱧ ᱟᱹᱜᱩ ᱟᱠᱟᱫᱼᱟ᱾ ᱟᱢ ᱫᱚ ᱱᱟᱜ ᱠᱷᱟᱹᱲᱤ ᱪᱚᱠᱞᱮᱴ ᱤᱧ ᱠᱤᱨᱤᱧ ᱟᱢᱟ, ᱜᱩᱞᱜᱩᱞᱟᱹ ᱠᱚᱫᱚ ᱱᱟᱜ ᱵᱟᱝᱟ, ᱦᱳᱭ᱾ ᱟᱯᱮ ᱡᱟᱞ ᱪᱟᱴᱟ ᱠᱚᱲᱟ ᱫᱚ ᱠᱟᱹᱢᱤ ᱵᱟᱝ ᱡᱷᱩᱴᱟᱹᱣ ᱟᱯᱮ, ᱚᱸᱰᱮ ᱦᱚᱯᱚᱱ ᱮᱨᱟᱭ ᱥᱟᱞᱟᱜ ᱯᱮ ᱨᱚᱯᱚᱲᱟ ᱵᱟᱝ? ᱦᱟᱯᱮ ᱵᱟᱹᱵᱩ ᱨᱟᱭ, ᱟᱢ ᱛᱤᱱᱟᱹᱜ ᱡᱷᱟᱹᱞᱮᱢ ᱫᱟᱹᱲᱟ? ᱯᱟᱸᱡᱟᱭᱮᱫ ᱢᱮᱭᱟ ᱞᱟᱝ ᱦᱟᱸᱜ᱾ ᱟᱨ ᱟᱢ ᱢᱟᱹᱜᱤ ᱨᱟᱭ ᱫᱚ ᱱᱚᱰᱮ ᱪᱮᱫ ᱮᱢ ᱪᱤᱠᱟᱹᱭᱮᱫᱼᱟ? ᱟᱫᱚ ᱫᱟᱬᱟᱱ ᱫᱚ ᱵᱟᱹᱧ ᱦᱤᱡᱩᱜᱼᱟ ᱵᱟ᱾ ᱫᱟᱬᱟᱱ? ᱚᱲᱟᱜ ᱠᱚᱨᱮ ᱠᱟᱹᱢᱤ ᱠᱚᱫᱚᱢ ᱪᱟᱵᱟ ᱠᱮᱜᱼᱟ ᱵᱟ? ᱪᱟᱵᱟ ᱦᱚᱴᱚ ᱟᱠᱟᱜᱼᱟᱹᱧ᱾ ᱪᱟᱵᱟ ᱦᱚᱴᱚ ᱟᱠᱟᱜᱼᱟᱹᱧ᱾ ᱱᱚᱣᱟ ᱠᱚᱨᱮ ᱫᱚ ᱵᱟᱠᱚ ᱫᱟᱬᱟᱱᱟ᱾ ᱠᱩᱲᱤ ᱜᱤᱫᱽᱨᱟᱹ ᱠᱟᱱᱟᱢ, ᱚᱱᱟ ᱚᱲᱟᱜ ᱥᱮᱫ ᱨᱮᱜᱮᱢ ᱫᱩᱲᱩᱵ ᱠᱚᱜᱼᱟ, ᱦᱟᱱᱛᱮ ᱦᱮᱡ ᱟᱠᱟᱱᱟ᱾ ᱪᱚᱞᱚ ᱞᱚᱜᱚᱱ ᱚᱲᱟᱜ ᱛᱮ᱾ ᱫᱮᱞᱟ᱾ ᱟᱯᱮ ᱩᱱᱤ ᱡᱷᱚᱝᱜᱚᱞᱮ ᱞᱟᱹᱭ ᱟᱠᱟᱫ ᱪᱚᱠᱞᱮᱴ ᱮ ᱠᱤᱨᱤᱧ ᱟᱹᱧᱟ᱾ ᱛᱷᱤᱨᱚᱜ ᱢᱮ᱾ ᱵᱩᱡᱷᱟᱹᱣ ᱠᱮᱜ ᱟᱢ ᱡᱷᱚᱝᱜᱚᱞ? ᱪᱮᱫ ᱭᱟ ᱪᱩᱲᱜᱟᱹ? ᱵᱟᱹᱲᱤᱭᱟᱹ ᱠᱚᱥᱴᱚ ᱛᱮᱞᱟᱝ ᱵᱟᱧᱪᱟᱣ ᱮᱱᱟ ᱭᱟ᱾ ᱟᱭᱟ, ᱦᱮᱸ? ᱟᱹᱰᱤ ᱡᱳᱨᱤᱧ ᱞᱟᱸᱜᱟᱭᱮᱱᱟ ᱭᱟ᱾ ᱟᱢ ᱡᱩᱫᱤ ᱵᱟᱢ ᱜᱚᱦᱚᱲ ᱵᱮᱨᱮᱫ ᱠᱤᱱᱟ ᱪᱮ, ᱤᱧ ᱫᱚ ᱚᱸᱰᱮ ᱜᱮᱠᱚ ᱯᱟᱲᱟᱣ ᱠᱤᱧᱟ ᱪᱮᱫ ᱪᱚ᱾ ᱭᱟ ᱠᱚ ᱚᱫᱷᱟ ᱚᱵᱚᱨ ᱠᱮᱢᱟᱭᱟ ᱟᱢ ᱫᱚ᱾ ᱵᱷᱟᱹᱜᱤᱢ ᱜᱚᱦᱚᱲ ᱵᱮᱨᱮᱫ ᱠᱤᱫᱤᱧ ᱠᱷᱟᱹᱛᱤᱨ ᱵᱟᱧᱪᱟᱣ ᱮᱱᱟ᱾ ᱟᱢ ᱢᱟ ᱱᱚᱜᱼᱚ ᱱᱚᱛᱮ ᱨᱮᱢ ᱛᱟᱦᱮᱸ ᱠᱟᱱᱟ᱾ ᱦᱳᱭ᱾ ᱤᱧ ᱢᱟ ᱚᱸᱰᱮ ᱩᱛᱟᱹᱨ ᱭᱟ ᱦᱮᱡ ᱧᱟᱢ ᱠᱤᱫᱤᱧ ᱭᱟ᱾ ᱥᱟᱞᱟ ᱟᱹᱰᱤ ᱫᱩᱠ ᱭᱟ, ᱟᱹᱰᱤ ᱠᱚᱥᱴᱚᱧ ᱵᱩᱡᱷᱟᱹᱣ ᱠᱮᱜᱼᱟ᱾ ᱥᱟᱞᱟ ᱠᱩᱪᱤ ᱩᱢᱮᱨ ᱠᱩᱲᱤ ᱯᱚᱴᱟ ᱫᱚ ᱟᱹᱰᱤ ᱜᱮ ᱦᱟᱨᱠᱮᱛᱟᱭᱟ᱾ ᱦᱟᱨᱠᱮᱛ ᱜᱮᱭᱟ, ᱵᱚᱛᱚᱨ ᱩᱛᱟᱹᱨ᱾ ᱵᱚᱛᱚᱨ ᱩᱛᱟᱹᱨ ᱱᱟᱹᱧ ᱭᱟ᱾ ᱟᱞᱚᱢ ᱵᱚᱛᱚᱨᱚᱜᱼᱟ, ᱟᱨ ᱢᱤᱫ ᱫᱤᱱ ᱦᱟᱸᱜ ᱤᱧ ᱥᱮᱱᱚᱜᱼᱟ, ᱵᱩᱡᱷᱟᱹᱣ᱾ ᱦᱳᱭ᱾ ᱩᱱᱤ ᱦᱟᱸᱜ ᱤᱧ ᱞᱟᱹᱭᱟᱭᱟ, ᱦᱳᱭ᱾ ᱟᱢ ᱥᱟᱞᱟᱜ ᱮ ᱨᱚᱯᱚᱲᱟᱭ, ᱵᱷᱟᱹᱜᱤ ᱧᱚᱜ ᱨᱚᱯᱚᱲ ᱜᱚᱴᱟᱜ ᱵᱤᱱ, ᱦᱩᱭᱱᱟ? ᱮᱭ, ᱥᱮᱱᱚᱜ ᱟᱞᱟᱝ, ᱵᱩᱡᱷᱟᱹᱣ᱾ ᱟᱢ ᱧᱮᱞᱮ ᱢᱮᱥᱮ ᱩᱱᱤ, ᱯᱟᱞᱮ ᱛᱤᱱᱟᱹᱜ ᱥᱟᱺᱜᱤᱧ ᱠᱤᱱ ᱥᱮᱴᱮᱨ ᱠᱮᱜᱼᱟ, ᱩᱭᱩᱝ ᱭᱟ, ᱩᱱᱠᱤᱱ ᱫᱚᱠᱤᱱ ᱥᱮᱱ ᱮᱱᱟ ᱪᱮᱛᱟ? ᱩᱭᱩᱝ ᱢᱮ ᱛᱟᱞᱟᱝ᱾ ᱩᱭᱩᱝ ᱧᱚᱜᱮ ᱜᱮ᱾ ᱦᱟᱯᱮ ᱛᱚᱵᱮᱧ ᱩᱭᱩᱝᱮ ᱠᱟᱱᱟ, ᱦᱮᱸ? ᱥᱟᱞᱟᱭ ᱪᱟᱵᱟ ᱠᱤᱫᱤᱧᱟ, ᱪᱟᱵᱟ ᱠᱤᱫᱤᱧᱟ, ᱪᱟᱵᱟ ᱠᱤᱫᱤᱧᱟ᱾ ᱱᱩᱭ ᱪᱩᱰᱜᱟᱹ ᱫᱚ ᱮᱠᱫᱚᱢ ᱯᱩᱨᱟᱹᱯᱩᱨᱤ ᱪᱟᱵᱟ ᱠᱤᱫᱤᱧᱟ᱾ ᱭᱟ, 500 ᱴᱟᱠᱟ ᱠᱷᱟᱹᱛᱤᱨ ᱛᱮ ᱟᱢ ᱫᱚ ᱪᱮᱫᱟᱜ ᱫᱟᱞ ᱫᱚ ᱢᱟᱥᱮᱢ ᱟᱹᱜᱩᱣᱟᱹᱧ ᱠᱟᱱᱟ, ᱦᱮᱸ? ᱩᱱᱤ ᱠᱩᱲᱤ ᱡᱚ ᱛᱮᱦᱮᱧᱮᱢ ᱜᱚᱦᱚᱲ ᱟᱹᱜᱩᱭᱮ ᱠᱟᱱ ᱫᱚ ᱱᱟᱦᱟᱜ, ᱟᱡ ᱮ ᱵᱟᱲᱟᱭ ᱞᱮᱠᱷᱟᱱ ᱤᱧᱟᱹᱜ ᱚᱵᱚᱥᱛᱟ ᱪᱮᱫ ᱪᱤᱠᱟᱹᱢ ᱴᱷᱤᱠᱟᱹ ᱫᱟᱲᱮᱭᱟᱜ ᱠᱟᱱᱟ ᱛᱚ? ᱡᱳᱨ ᱡᱚᱵᱚᱨ ᱫᱚ ᱵᱮᱴᱟ ᱪᱟᱜ ᱮᱢ ᱱᱚᱝᱠᱟᱧ ᱠᱟᱱᱟ? ᱮ ᱡᱷᱟᱝᱜᱟᱞ, ᱡᱷᱟᱝᱜᱟᱞ, ᱱᱩᱭᱤᱧ ᱟᱹᱜᱩ ᱠᱮᱫᱮᱭᱟ᱾ ᱞᱚᱜᱚᱱ ᱨᱚᱯᱚᱲ ᱜᱚᱴᱟᱜ ᱢᱮ᱾ ᱭᱟ, ᱱᱩᱭ ᱫᱚ ᱟᱨᱦᱚᱸ ᱪᱮᱫᱟᱜ ᱮᱢ ᱟᱹᱜᱩ ᱠᱮᱫᱮᱭᱟ? ᱟᱡ ᱟᱭᱳ ᱵᱟᱰᱟᱭ ᱞᱮᱠᱷᱟᱱ ᱟᱨᱦᱚᱸ ᱱᱟᱜ ᱫᱟᱞ ᱞᱟᱝ ᱫᱚ᱾ ᱟᱡ ᱟᱭᱳᱭ ᱵᱟᱰᱟᱭᱟ? ᱵᱟᱭ ᱵᱟᱰᱟᱭᱟ, ᱤᱱᱟᱹ ᱦᱤᱞᱳᱜ ᱚᱠᱟ ᱞᱮᱠᱟᱭ ᱠᱩᱫᱟᱹᱣ ᱮ ᱯᱟᱦᱟᱨ ᱞᱟᱝᱟ ᱢᱮᱱᱛᱮ᱾ ᱟᱢᱮᱢ ᱞᱟᱹᱭ ᱠᱮᱜᱼᱟ ᱥᱮ, ᱱᱩᱭ ᱠᱩᱲᱤ ᱥᱟᱞᱟᱜ ᱨᱚᱯᱚᱲ ᱦᱚᱪᱚᱧ ᱢᱮ, 500 ᱴᱟᱠᱟᱧ ᱮᱢᱟᱢᱟ᱾ ᱞᱚᱜᱚᱱ ᱤᱢᱟᱹᱧ ᱢᱮ, ᱤᱧ ᱫᱚᱧ ᱨᱚᱯᱚᱲ ᱦᱚᱪᱚᱭᱮᱫ ᱢᱮᱭᱟ᱾ ᱭᱟ, ᱚᱱᱟ ᱫᱚᱧ ᱵᱩᱡᱷᱟᱹᱣᱮᱫ ᱜᱮᱭᱟ᱾ ᱟᱢ ᱫᱚ ᱟᱠᱚ ᱚᱲᱟᱜ ᱥᱟᱞᱟᱜ ᱵᱮᱥ ᱥᱟᱹᱜᱟᱹᱭ ᱢᱮᱱᱟᱜ ᱛᱟᱢ ᱠᱷᱟᱹᱛᱤᱨ ᱟᱢ ᱫᱚᱧ ᱢᱮᱛᱟ ᱫᱮᱭᱟ᱾ ᱦᱳᱭ᱾ ᱭᱟ, ᱟᱢ ᱫᱚ ᱯᱩᱭᱥᱟᱹ ᱤᱫᱤ ᱠᱟᱛᱷᱟᱢ ᱤᱫᱤᱭᱟ᱾ ᱦᱮᱸ᱾ ᱢᱮᱱᱠᱷᱟᱱ ᱤᱧ ᱡᱚ ᱠᱚ ᱫᱟᱞᱤᱧᱟ, ᱚᱱᱟ ᱨᱮᱢᱟ ᱭᱟ ᱟᱢᱟᱜ ᱫᱮᱭᱟ ᱢᱟ ᱵᱟᱢ ᱫᱮᱠᱷᱟᱣ ᱫᱚ ᱱᱟᱦᱟᱜ᱾ ᱠᱟᱛᱷᱟ, ᱧᱮᱞ ᱢᱮ, ᱛᱷᱟᱯᱟ ᱢᱮ, ᱦᱟᱯᱮ, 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 ᱛᱷᱟᱯᱟ ᱜᱩᱲᱫᱟᱹᱣ ᱢᱮ᱾ ᱠᱟᱛᱷᱟ ᱪᱮᱫᱟᱜ ᱵᱟᱢ ᱵᱩᱡᱷᱟᱹᱣᱮᱫᱼᱟ? ᱭᱟ, ᱠᱟᱛᱷᱟ ᱫᱚ ᱪᱮᱫ ᱤᱧ ᱵᱩᱡᱷᱟᱹᱣᱟ? ᱟᱢ ᱜᱮ ᱞᱟᱹᱭ ᱢᱮᱥᱮ᱾ ᱱᱩᱭ ᱠᱩᱞᱤᱭᱮ ᱢᱮ᱾ ᱟᱪᱪᱷᱟ, ᱟᱢ ᱚᱠᱚᱭ ᱠᱚᱢ ᱫᱩᱞᱟᱹᱲ ᱠᱟᱜ ᱠᱚᱛᱮ? ᱤᱧ ᱫᱚ ᱵᱟᱹᱧ, ᱚᱠᱚᱭ ᱦᱚᱸ ᱵᱟᱹᱧ ᱫᱩᱞᱟᱹᱲ ᱠᱟᱜ ᱠᱚᱣᱟ᱾ ᱵᱟᱝᱟ ᱥᱮ? ᱵᱟᱝᱟ᱾ I love you ᱚᱠᱚᱭ ᱠᱚ ᱢᱮᱱ ᱠᱟᱜ ᱢᱮ? ᱵᱟᱝᱟ, ᱤᱧ ᱚᱱᱟ ᱢᱟᱱᱮ ᱜᱮ ᱵᱟᱹᱧ ᱵᱟᱲᱟᱭᱟ᱾ ᱪᱮᱞᱮ? I love you ᱵᱟᱠᱚ ᱢᱮᱱ ᱠᱟᱜ, ᱠᱩᱪᱤ ᱠᱩᱲᱤ ᱠᱟᱱᱟᱭ, 13-14 ᱵᱚᱨᱥᱚ ᱦᱩᱭᱩᱜᱼᱟ᱾ ᱱᱮᱛᱟᱨ ᱠᱷᱚᱡ ᱜᱮ ᱵᱮᱴᱟ ᱵᱩᱠᱤᱝ ᱦᱩᱭᱟᱢᱟ ᱱᱟᱦᱟᱜ ᱡᱟᱢᱟᱱᱟ ᱨᱮᱫᱚ᱾ ᱭᱟ, ᱚᱱᱟ ᱵᱩᱠᱤᱝ ᱠᱟᱛᱷᱟ ᱢᱟᱧ ᱴᱷᱤᱠᱟᱹ ᱫᱟᱲᱮᱭᱟᱜ ᱠᱟᱱ ᱜᱮᱭᱟ, ᱢᱮᱱᱠᱷᱟᱱ, ᱵᱟᱝᱟ, ᱵᱟᱝᱟ, ᱢᱮᱱᱠᱷᱟᱱ ᱟᱢ ᱡᱮ ᱱᱩᱭ ᱟᱹᱜᱩ ᱠᱟᱛᱮ ᱤᱧ ᱫᱟᱞᱮᱢ ᱵᱮᱱᱟᱣᱤᱧ ᱠᱟᱱᱟ, ᱤᱧ ᱢᱟᱧ ᱵᱷᱟᱹᱵᱤ ᱞᱮᱫ ᱦᱟᱲᱟᱢ ᱵᱟᱹᱨᱭᱟᱹᱛ ᱠᱟᱛᱮ ᱨᱮᱦᱚᱸ ᱵᱚᱨᱚᱢ ᱤᱧ ᱵᱟᱯᱞᱟᱜᱼᱟ, ᱮᱱᱛᱮ ᱨᱮᱦᱚᱸ ᱫᱟᱞ ᱛᱚᱞ ᱟᱛᱮᱱ ᱫᱮᱭᱟ ᱵᱟᱝᱟ᱾ ᱟᱢᱮᱢ ᱞᱟᱹᱭᱮᱜᱼᱟ ᱦᱟᱲᱟᱢ ᱵᱟᱹᱨᱭᱟᱹᱛ ᱠᱟᱛᱮ ᱛᱚ? ᱦᱳᱭ᱾ ᱡᱚᱠᱷᱚᱱ ᱱᱩᱭ ᱦᱟᱨᱟ ᱵᱩᱨᱩᱜ ᱟᱭ ᱥᱮ, ᱦᱚᱸ᱾ 16-17 ᱵᱚᱨᱥᱚ ᱥᱮᱴᱮᱨᱚᱜ ᱟᱭ ᱥᱮ, ᱦᱚᱸ᱾ ᱩᱱ ᱡᱚᱠᱷᱟ ᱟᱢᱟᱜ ᱞᱟᱭᱤᱱ ᱫᱚ ᱯᱟᱹᱪᱷᱞᱟᱹ ᱨᱮ ᱛᱟᱦᱮᱸ ᱠᱚᱜᱼᱟ᱾ ᱱᱩᱭ ᱢᱟᱲᱟᱝ ᱨᱮ, ᱱᱩᱭ ᱚᱱᱛᱮ ᱦᱚᱸ ᱧᱮᱞ ᱢᱟ ᱪᱚᱨᱚᱠ ᱜᱮ ᱧᱮᱞᱚᱜ ᱠᱟᱱᱟ᱾ ᱦᱚᱸ, ᱦᱚᱸ᱾ ᱱᱩᱭᱟᱜ ᱯᱟᱹᱪᱷᱞᱟᱹ ᱨᱮ ᱜᱟᱸᱰᱟ ᱜᱟᱸᱰᱟ ᱠᱚᱲᱟ, ᱟᱢ ᱫᱚ ᱛᱟᱭᱚᱢ ᱨᱮ᱾ ᱟᱢ ᱡᱚᱠᱷᱚᱱ ᱴᱤᱠᱚᱴᱟᱢ, ᱩᱱ ᱡᱚᱠᱷᱚᱱ ᱴᱤᱠᱚᱴ ᱠᱚ ᱠᱮᱱᱥᱮᱞ ᱩᱛᱟᱹᱨᱚᱜ ᱛᱟᱢᱟ᱾ ᱱᱮᱛᱟᱨ ᱠᱷᱚᱡ ᱜᱮ ᱵᱩᱠᱤᱝ ᱦᱩᱭᱟᱢᱟ᱾ ᱚᱱᱟ ᱠᱷᱟᱹᱛᱤᱨ ᱞᱟᱹᱭᱟ ᱠᱚ ᱢᱤᱫᱴᱟᱝ ᱠᱟᱛᱷᱟ, ᱵᱩᱡᱷᱟᱹᱣ? ᱪᱮᱫ ᱠᱟᱛᱷᱟ ᱠᱚ ᱞᱟᱹᱭᱟ? ᱟᱢ ᱱᱚᱜᱼᱚᱭ ᱡᱮ ᱡᱟᱱᱟᱢ ᱟᱲᱟᱝ ᱥᱟᱱᱛᱟᱲ ᱨᱚᱲ, ᱦᱚᱸ, ᱦᱚᱸ᱾ ᱛᱤᱥ ᱮᱢ ᱪᱮᱫ ᱮᱱᱟ? ᱢᱟᱨᱟᱝ ᱠᱟᱛᱷᱟ᱾ ᱢᱟᱨᱟᱝ ᱠᱟᱛᱮ ᱫᱚ ᱚᱠᱟ? ᱡᱟᱱᱟᱢ ᱛᱚᱨᱟ ᱠᱷᱚᱱ ᱜᱮ ᱡᱟᱱᱟᱢ ᱜᱤᱫᱽᱨᱟᱹ ᱠᱷᱚᱡ? ᱟᱫᱚ? ᱟᱨ ᱡᱩᱫᱤ ᱱᱮᱛᱟᱨᱮᱢ ᱪᱮᱫ ᱠᱮᱭᱟ, ᱚᱠᱟ ᱞᱮᱠᱟᱢ ᱨᱚᱲ ᱠᱮᱭᱟ ᱢᱟᱥᱮ? ᱫᱟᱠᱟ ᱡᱚᱢᱟ ᱠᱟᱱᱟ, ᱛᱮᱦᱮᱧ ᱫᱚ ᱵᱟᱡᱟᱨ ᱪᱟᱞᱟ ᱠᱟᱱᱟ, ᱠᱩᱲᱤ ᱥᱟᱞᱟᱜ ᱨᱚᱯᱚᱲ ᱠᱟᱨᱟ ᱠᱟᱱᱟ, ᱚᱱᱠᱟᱢ ᱨᱚᱲ ᱠᱮᱭᱟ᱾ ᱚᱱᱠᱟ ᱜᱮᱢ ᱨᱚᱲᱟ ᱥᱮ ᱟᱫᱚ? ᱡᱟᱱᱟᱢ ᱟᱲᱟᱝ ᱫᱚ ᱜᱤᱫᱽᱨᱟᱹ ᱠᱷᱚᱱᱮᱢ ᱪᱮᱫ ᱠᱷᱟᱱ ᱫᱚ ᱵᱷᱟᱹᱜᱤ ᱴᱷᱤᱠᱮᱢ ᱪᱮᱫᱚᱜᱼᱟ᱾ ᱚᱱᱟ ᱛᱮᱠᱚ ᱢᱮᱱ ᱟᱠᱟᱫᱼᱟ, ᱚᱱᱟᱛᱮ? ᱡᱟᱱᱟᱢ ᱛᱚᱨᱟ ᱨᱮᱜᱮ ᱟᱭᱳ ᱟᱲᱟᱝ ᱫᱚ, ᱡᱟᱱᱟᱢ ᱛᱚᱨᱟ ᱨᱮᱜᱮ ᱟᱭᱳ ᱟᱲᱟᱝ ᱫᱚ ᱟᱨ ᱦᱟᱨᱟ ᱛᱚᱨᱟ ᱨᱮᱜᱮ ᱫᱩᱞᱟᱹᱲ ᱫᱚ᱾